ᱟᱪᱪᱷᱟ, ᱤᱧ ᱱᱤᱛᱚᱜ ᱦᱤᱨᱳ ᱵᱮᱱᱟᱣᱤᱧ ᱢᱮ, ᱡᱮᱢᱚᱱ ᱯᱩᱨᱟᱹ ᱦᱤᱨᱳ ᱜᱤᱧ ᱧᱮᱞᱚᱜ᱾ ᱢᱟᱥᱮ ᱵᱮᱱᱟᱣᱤᱧ ᱢᱮ᱾ ᱴᱷᱤᱠ ᱜᱮᱭᱟ, ᱟᱢ ᱱᱤᱛ ᱜᱮ ᱦᱤᱨᱳᱧ ᱵᱮᱱᱟᱣᱮᱫ ᱢᱮᱭᱟ᱾ ᱧᱮᱞ ᱢᱮ᱾ ᱣᱟᱣ, ᱣᱟᱣ᱾ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱟᱛᱮ ᱤᱧ ᱥᱮᱴᱮᱨᱮᱱᱟ᱾ ᱛᱚ ᱵᱷᱤᱰᱤᱭᱳ ᱢᱩᱪᱟᱹᱫ ᱛᱚᱠ ᱠᱚ ᱧᱮᱞ ᱯᱮ᱾ ᱛᱚ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱵᱟᱨ ᱟᱨ ᱯᱮ ᱡᱚᱲᱟᱣ ᱞᱮᱠᱷᱟᱱ ᱠᱩᱲᱟᱹᱭ ᱧᱟᱢᱚᱜ ᱢᱚᱬᱮ᱾ ᱚᱡᱷᱟ ᱵᱟᱵᱟ ᱤᱠᱲᱩᱢ ᱠᱟᱛᱮ ᱵᱚᱸᱜᱟᱭᱮ ᱠᱟᱱ ᱫᱟᱲᱮ᱾ ᱴᱤᱵᱷᱤ ᱧᱮᱞ ᱧᱮᱞ ᱛᱤᱧ ᱵᱷᱟᱜᱟᱣ ᱪᱟᱵᱟᱭᱮᱱᱟ᱾ ᱟᱨ ᱱᱚᱛᱮ ᱦᱳᱢᱣᱟᱨᱠ ᱦᱚᱸ ᱢᱮᱱᱟᱜ ᱛᱤᱧᱟᱹ, ᱟᱨ ᱱᱚᱛᱮ ᱜᱚᱜᱚ ᱦᱚᱸ ᱵᱟᱡᱟᱨ ᱪᱟᱞᱟᱜ ᱮ ᱢᱮᱱ ᱠᱟᱫᱤᱧᱟ᱾ ᱚᱠᱟᱴᱟᱜ ᱤᱧ ᱠᱟᱹᱢᱤᱭᱟ? ᱟᱦ, ᱫᱚᱢᱮ ᱠᱟᱹᱢᱤ᱾ ᱱᱤᱛᱚᱜ ᱤᱧ ᱴᱷᱮᱡ ᱢᱤᱫᱴᱟᱝ ᱡᱟᱫᱩᱭ ᱛᱟᱦᱮᱸ ᱞᱮᱱᱠᱷᱟᱱ ᱟᱨ ᱤᱧᱟᱹᱜ ᱡᱚᱛᱚᱭ ᱠᱟᱹᱢᱤ ᱞᱮᱠᱷᱟᱱ, ᱟᱦᱟ, ᱛᱤᱱᱟᱹᱜ ᱵᱷᱟᱜᱮ ᱦᱩᱭ ᱠᱚᱜᱼᱟ, ᱟᱹᱰᱤ ᱵᱷᱟᱜᱮ᱾ ᱟᱨᱮ, ᱟᱢ ᱫᱚ ᱚᱠᱚᱭ ᱠᱟᱱᱟᱢ? ᱤᱧ ᱫᱚᱧ ᱦᱩᱭᱩᱜ ᱠᱟᱱᱟ ᱡᱟᱫᱩ᱾ ᱤᱧ ᱫᱚ ᱥᱯᱮᱥ ᱠᱷᱚᱱᱤᱧ ᱦᱮᱡ ᱟᱠᱟᱱᱟ᱾ ᱤᱧ ᱫᱚ ᱥᱯᱮᱥ ᱠᱷᱚᱱ ᱠᱚ ᱠᱩᱞ ᱟᱠᱟᱫᱤᱧᱟ᱾ ᱥᱯᱮᱥ ᱠᱷᱚᱱ? ᱚᱠᱚᱭᱮ ᱠᱩᱞ ᱠᱟᱜ ᱢᱮᱭᱟ ᱥᱯᱮᱥ ᱠᱷᱚᱱ ᱫᱚ? ᱟᱨᱮ ᱜᱤᱫᱽᱨᱟᱹ, ᱟᱢ ᱱᱤᱛ ᱜᱮᱢ ᱢᱮᱱ ᱠᱮᱫᱟ, ᱤᱧ ᱴᱷᱮᱱ ᱢᱤᱫᱴᱟᱝ ᱡᱟᱫᱩᱭ ᱛᱟᱦᱮᱸ ᱞᱮᱱᱠᱷᱟᱱ ᱛᱤᱱᱟᱹᱜ ᱵᱷᱟᱜᱮ ᱦᱩᱭ ᱠᱚᱜᱼᱟ᱾ ᱤᱧ ᱫᱚ ᱚᱱᱟ ᱦᱚᱛᱮᱡ ᱛᱮᱜᱮ ᱟᱢ ᱞᱟᱹᱜᱤᱫ ᱤᱧ ᱦᱮᱡ ᱟᱠᱟᱱᱟ᱾ ᱣᱟᱣ, ᱟᱢ ᱫᱚ ᱤᱧ ᱞᱟᱹᱜᱤᱫ ᱮᱢ ᱦᱮᱡ ᱟᱠᱟᱱᱟ? ᱣᱟᱦ, ᱟᱹᱰᱤ ᱨᱟᱹᱥᱠᱟᱹ᱾ ᱤᱧ ᱡᱟᱦᱟᱸᱧ ᱢᱮᱛᱟᱢᱟ ᱚᱱᱟ ᱠᱚ ᱥᱚᱵ ᱮᱢ ᱠᱚᱨᱟᱣ ᱠᱟᱛᱤᱧᱟ, ᱢᱮᱛᱟᱢ ᱠᱷᱟᱱᱤᱧ? ᱦᱳᱭ, ᱟᱢ ᱡᱟᱦᱟᱸ ᱜᱮᱢ ᱢᱤᱛᱟᱹᱧᱟ ᱚᱱᱟ ᱜᱤᱧ ᱠᱚᱨᱟᱣ ᱠᱟᱛᱟᱢᱟ᱾ ᱤᱧ ᱫᱚ ᱟᱢ ᱞᱟᱹᱜᱤᱫ ᱜᱮ ᱥᱯᱮᱥ ᱠᱷᱚᱱᱤᱧ ᱦᱮᱡ ᱠᱟᱱᱟ᱾ ᱟᱢ ᱫᱚ ᱞᱟᱹᱭᱟᱹᱧ ᱢᱮᱧ ᱠᱚᱨᱟᱣ ᱠᱟᱛᱟᱢᱟ᱾ ᱟᱪᱪᱷᱟ, ᱤᱧ ᱱᱤᱛᱚᱜ ᱦᱤᱨᱳ ᱵᱮᱱᱟᱣᱤᱧ ᱢᱮ, ᱡᱮᱢᱚᱱ ᱯᱩᱨᱟᱹ ᱦᱤᱨᱳ ᱜᱤᱧ ᱧᱮᱞᱚᱜ᱾ ᱢᱟᱥᱮ ᱵᱮᱱᱟᱣᱤᱧ ᱢᱮ᱾ ᱴᱷᱤᱠ ᱜᱮᱭᱟ, ᱟᱢ ᱱᱤᱛ ᱜᱮ ᱦᱤᱨᱳᱧ ᱵᱮᱱᱟᱣᱮᱫ ᱢᱮᱭᱟ᱾ ᱧᱮᱞ ᱢᱮ᱾ ᱣᱟᱣ, ᱣᱟᱣ, ᱦᱤᱨᱳ ᱵᱮᱱᱟᱣ ᱱᱤᱧ, ᱦᱤᱨᱳ, ᱣᱟᱣ, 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 ᱟᱹᱰᱤ ᱨᱟᱹᱥᱠᱟᱹ, ᱣᱟᱦ, ᱣᱟᱣ, ᱟᱹᱰᱤ ᱵᱷᱟᱹᱜᱤ ᱡᱟᱫᱩ᱾ ᱢᱟ, ᱟᱨᱚ ᱞᱟᱹᱭ ᱢᱮ ᱱᱤᱛᱚᱜ, ᱟᱢ ᱪᱮᱫ ᱵᱮᱱᱟᱣ ᱥᱟᱱᱟᱭᱮᱫ ᱢᱮᱭᱟ? ᱪᱮᱫ ᱤᱪᱪᱷᱟᱹ ᱢᱮᱱᱟᱜ ᱛᱟᱢᱟ? ᱞᱚᱜᱚᱱ ᱞᱟᱹᱭ ᱢᱮ ᱢᱟ᱾ ᱤᱧ ᱱᱤᱛᱚᱜ ᱪᱟᱸᱫᱩ ᱢᱟᱢᱟ ᱴᱷᱮᱱ ᱥᱮᱱᱚᱜ ᱥᱟᱱᱟᱧ ᱠᱟᱱᱟ᱾ ᱤᱧ ᱫᱚ ᱪᱟᱸᱫᱩ ᱢᱟᱢᱟ ᱴᱷᱮᱡ ᱤᱫᱤᱧ ᱢᱮ ᱱᱤᱛᱚᱜ᱾ ᱩᱸᱦᱩᱸ, ᱵᱟᱝᱟ, ᱵᱟᱝᱟ, ᱱᱤᱛᱚᱜ ᱫᱚ ᱧᱤᱫᱟᱹ ᱪᱟᱸᱫᱩ ᱴᱷᱮᱱ ᱥᱮᱱᱚᱜ ᱫᱚ ᱵᱟᱝ ᱜᱟᱱᱚᱜᱼᱟ᱾ ᱤᱧ ᱫᱚ ᱱᱤᱛ ᱜᱮ ᱤᱫᱤᱧ ᱢᱮ᱾ ᱤᱧ ᱫᱚ ᱱᱤᱛ ᱜᱮ ᱪᱟᱞᱟᱜ ᱥᱟᱱᱟᱧ ᱠᱟᱱᱟ ᱪᱟᱸᱫᱩ ᱴᱷᱮᱱ᱾ ᱪᱟᱸᱫᱩ ᱢᱟᱢᱟ ᱴᱷᱮᱱᱤᱧ ᱪᱟᱞᱟᱜᱼᱟ ᱱᱤᱛ ᱜᱮ᱾ ᱱᱤᱛᱚᱜ ᱪᱟᱸᱫᱩ ᱢᱟᱢᱟ ᱴᱷᱮᱱ? ᱱᱤᱛᱚᱜ ᱪᱟᱸᱫᱩ ᱢᱟᱢᱟ ᱴᱷᱮᱱ ᱥᱮᱱ ᱥᱟᱱᱟᱭᱮᱫ ᱢᱮᱭᱟ? ᱦᱟᱯᱳᱧ ᱵᱷᱟᱹᱵᱤ ᱞᱮᱜᱮ ᱠᱟᱹᱴᱤᱡ᱾ ᱟᱪᱪᱷᱟ, ᱴᱷᱤᱠ ᱜᱮᱭᱟ, ᱪᱚᱞᱚ, ᱤᱫᱤᱭᱮᱫ ᱢᱤᱭᱟᱹᱧ ᱪᱟᱸᱫᱩ ᱢᱟᱢᱟ ᱴᱷᱮᱱ᱾ ᱪᱚᱞᱚ, ᱞᱚᱜᱚᱱ ᱪᱚᱞᱚ᱾ ᱭᱮᱥ, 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 ᱟᱹᱰᱤ ᱨᱟᱹᱥᱠᱟᱹᱧ ᱵᱩᱡᱽ ᱮᱫᱟ, ᱟᱹᱰᱤ ᱨᱟᱹᱥᱠᱟᱹ᱾ ᱪᱟᱸᱫᱩ ᱢᱟᱢᱟ ᱴᱷᱮᱱᱤᱧ ᱪᱟᱞᱟᱜᱼᱟ, ᱪᱟᱸᱫᱩ ᱢᱟᱢᱟ ᱴᱷᱮᱱ᱾ ᱟᱹᱰᱤ ᱨᱟᱹᱥᱠᱟᱹᱧ ᱵᱩᱡᱽ ᱮᱫᱟ᱾ ᱣᱟ, ᱣᱟ, ᱪᱚᱞᱚ, ᱪᱚᱞᱚ, ᱞᱚᱜᱚᱱ ᱞᱟᱝ ᱪᱟᱞᱟᱜᱼᱟ᱾ ᱣᱟᱣ, ᱛᱤᱱᱟᱹᱜ ᱱᱟᱯᱟᱭ ᱵᱩᱡᱷᱟᱹᱜ ᱠᱟᱱᱟ᱾ ᱟᱹᱰᱤ ᱨᱟᱹᱥᱠᱟᱹᱧ ᱵᱩᱡᱽ ᱮᱫᱟ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱪᱟᱸᱫᱩ ᱢᱟᱢᱟ ᱴᱷᱮᱱᱤᱧ ᱦᱮᱡ ᱟᱠᱟᱱᱟ᱾ ᱟᱢ ᱫᱚ ᱟᱹᱰᱤ ᱵᱷᱟᱹᱜᱤ ᱜᱮᱭᱟᱢ, ᱟᱹᱰᱤ ᱵᱷᱟᱹᱜᱤ, ᱟᱹᱰᱤ ᱵᱷᱟᱹᱜᱤ ᱡᱟᱹᱫᱩ ᱠᱟᱱᱟᱢ᱾ ᱦᱟᱱᱮ ᱧᱮᱞᱚᱜ ᱠᱟᱱ, ᱦᱟᱱᱮ ᱫᱷᱟᱹᱨᱛᱤ, ᱚᱱᱟ ᱫᱷᱟᱹᱨᱛᱤ ᱠᱷᱚᱱ ᱜᱮ ᱟᱞᱟᱝ ᱫᱚ ᱱᱚᱰᱮ ᱞᱟᱝ ᱦᱮᱡ ᱥᱮᱴᱮᱨ ᱟᱠᱟᱱᱟ᱾ ᱟᱢ ᱫᱚ ᱟᱹᱰᱤ ᱵᱷᱟᱹᱜᱤ ᱡᱟᱹᱫᱩ ᱠᱟᱱᱟᱢ, ᱟᱹᱰᱤ ᱵᱷᱟᱹᱜᱤ ᱜᱮᱭᱟᱢ, ᱟᱹᱰᱤ ᱨᱟᱹᱥᱠᱟᱹᱧ ᱵᱩᱡᱽ ᱮᱫᱟ ᱱᱤᱛᱚᱜ᱾ ᱪᱟᱸᱫᱩ ᱢᱟᱢᱟ ᱴᱷᱮᱱᱤᱧ ᱦᱮᱡ ᱟᱠᱟᱱᱟ, ᱟᱹᱰᱤ ᱨᱟᱹᱥᱠᱟᱹᱧ ᱵᱩᱡᱽ ᱮᱫᱟ, ᱟᱹᱰᱤ ᱵᱷᱟᱹᱜᱤ ᱡᱟᱹᱫᱩ ᱠᱟᱱᱟᱢ, ᱟᱹᱰᱤ ᱵᱷᱟᱹᱜᱤ ᱡᱟᱹᱫᱩ᱾ ᱟᱹᱰᱤ ᱫᱤᱱ ᱨᱮᱭᱟᱜ ᱠᱩᱠᱢᱩ ᱛᱮᱦᱮᱧ ᱥᱟᱹᱨᱤᱭᱮᱱᱟ, ᱟᱹᱰᱤ ᱨᱟᱹᱥᱠᱟᱹᱧ ᱵᱩᱡᱽ ᱮᱫᱟ ᱛᱮᱦᱮᱧ᱾ ᱟᱹᱰᱤ ᱨᱟᱹᱥᱠᱟᱹ ᱜᱤᱧ ᱵᱩᱡᱽ ᱮᱫᱟ᱾ ᱟᱫᱚ ᱛᱮᱦᱮᱧ ᱠᱷᱚᱡ ᱫᱚ ᱤᱧ ᱫᱚ ᱵᱟᱹᱧ ᱠᱟᱹᱢᱤᱭᱟ, ᱟᱢ ᱜᱮ ᱡᱚᱛᱚᱧ ᱠᱟᱹᱢᱤ ᱦᱚᱪᱚ ᱢᱮᱭᱟ ᱟᱨ ᱡᱟᱦᱟᱸ ᱛᱤᱱᱟᱹᱜ ᱥᱠᱩᱞ ᱨᱮᱭᱟᱜ ᱦᱳᱢᱣᱟᱨᱠ ᱠᱚ ᱡᱚᱛᱚ ᱟᱢ ᱜᱮ ᱠᱚᱨᱟᱣ ᱠᱟᱹᱛᱤᱧ ᱢᱮ᱾ ᱟᱦᱟ, ᱛᱤᱱᱟᱹᱜ ᱢᱚᱡᱟ! ᱟᱹᱰᱤ ᱨᱟᱹᱥᱠᱟᱹ, ᱟᱹᱰᱤ ᱨᱟᱹᱥᱠᱟᱹᱧ ᱵᱩᱡᱽ ᱮᱫᱟ, ᱟᱹᱰᱤ ᱨᱟᱹᱥᱠᱟᱹ᱾ ᱛᱮᱦᱮᱧ ᱠᱷᱚᱡ ᱫᱚ ᱪᱮᱫ ᱦᱚᱸ ᱵᱟᱹᱧ ᱠᱟᱹᱢᱤᱭᱟ, ᱡᱚᱛᱚ ᱟᱢ ᱜᱤᱧ ᱠᱟᱹᱢᱤ ᱦᱚᱪᱚ ᱢᱮᱭᱟ᱾ ᱣᱟᱣ! ᱱᱤᱛᱚᱜ ᱫᱚ ᱤᱧ ᱡᱚᱢᱟᱜ ᱡᱚᱢ ᱥᱟᱱᱟᱧ ᱠᱟᱱᱟ, ᱡᱚᱢᱟᱜ ᱟᱹᱜᱩᱣᱟᱹᱧ ᱢᱮ᱾ ᱱᱤᱛᱚᱜ ᱫᱚ ᱡᱚᱢᱟᱜ ᱤᱧ ᱡᱚᱢᱟ᱾ ᱟᱪᱪᱷᱟ, ᱡᱚᱢᱟᱜ ᱡᱚᱢ ᱥᱟᱱᱟᱭᱮᱫ ᱢᱮᱭᱟ? ᱴᱷᱤᱠ ᱜᱮᱭᱟ, ᱱᱤᱛ ᱜᱮ ᱡᱚᱢᱟᱜ ᱦᱤᱡᱩᱜ ᱠᱟᱱᱟ᱾ ᱪᱚᱞᱚ, ᱡᱚᱢ ᱞᱮᱜᱮ ᱞᱟᱝ᱾ ᱟᱹᱰᱤ ᱥᱤᱵᱤᱞ ᱠᱟᱱᱟ, ᱣᱟᱦ, ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ᱾ ᱟᱨᱤᱧ ᱡᱚᱢᱟ ᱤᱧ ᱫᱚ, ᱫᱚᱢᱮᱧ ᱡᱚᱢᱟ ᱛᱮᱦᱮᱧ ᱫᱚ᱾ ᱟᱹᱰᱤ ᱥᱤᱵᱤᱞ ᱠᱟᱱᱟ᱾ ᱡᱟᱫᱩ, ᱱᱤᱛᱚᱜ ᱫᱚ ᱦᱳᱢᱣᱟᱨᱠ ᱡᱚᱛᱚ ᱠᱚᱨᱟᱣ ᱠᱟᱹᱛᱤᱧ ᱢᱮ, ᱤᱱᱟᱹᱠᱷᱟᱱ ᱫᱚ ᱜᱟᱯᱟ ᱥᱠᱩᱞᱤᱧ ᱪᱟᱞᱟᱜᱼᱟ ᱟᱨ ᱥᱟᱨᱤᱧ ᱩᱫᱩᱜ ᱟᱭᱟ᱾